ᱦᱩᱭ ᱟᱠᱟᱱᱟ᱾ ᱚᱸᱰᱮ ᱢᱤᱫᱴᱮᱱ ᱫᱤᱱ ᱜᱮ ᱩᱱᱠᱩ ᱠᱚ ᱢᱮᱱᱮᱜᱼᱟ, "ᱳᱰᱤᱭᱟ ᱚᱥᱢᱤᱛᱟ, ᱳᱰᱤᱭᱟ ᱚᱥᱢᱤᱛᱟ, ᱳᱰᱤᱭᱟ ᱚᱥᱢᱤᱛᱟ", ᱢᱟᱱᱮ ᱳᱰᱤᱭᱟ ᱵᱷᱟᱥᱟ ᱛᱮ ᱚᱸᱰᱮ ᱡᱷᱚᱛᱚᱱᱟᱜ ᱦᱩᱭᱩᱜᱼᱟ᱾ ᱛᱟᱦᱞᱮ ᱩᱱᱤ ᱥᱚᱨᱠᱟᱨ ᱛᱤᱱ ᱡᱚᱠᱷᱚᱱ ᱜᱚᱵᱷᱚᱨᱱᱢᱮᱱᱴ ᱛᱮ ᱦᱮᱡ ᱮᱱᱟᱭ, ᱯᱟᱣᱟᱨ ᱛᱮ ᱦᱮᱡ ᱮᱱᱟᱭ, ᱩᱱᱤ ᱫᱚ ᱥᱟᱸᱜᱮ ᱥᱟᱝ ᱩᱱᱤ ᱰᱤᱠᱞᱮᱭᱟᱨ ᱠᱮᱜᱼᱟᱭ ᱳᱰᱤᱭᱟ ᱚᱥᱢᱤᱛᱟ ᱞᱟᱹᱜᱤᱫ 200 ᱠᱳᱴᱤ ᱴᱟᱠᱟᱭ ᱩᱱᱤ ᱫᱚᱭ ᱥᱟᱝᱥᱚᱱ ᱠᱮᱜᱼᱟ, ᱮᱞᱚᱴᱢᱮᱱᱴ ᱠᱮᱜᱼᱟ᱾ ᱪᱮᱫᱟᱜ? ᱩᱱᱤ ᱴᱷᱮᱱ ᱱᱩᱱᱟᱹᱜ ᱯᱨᱮᱥᱟᱨ ᱧᱩᱨ ᱮᱱᱟ, ᱵᱟᱨᱚᱢᱵᱟᱨ ᱩᱲᱤᱭᱟᱹ ᱦᱚᱲ ᱠᱚ ᱢᱮᱱᱮᱜᱼᱟ, "ᱩᱲᱤᱭᱟᱹ ᱚᱥᱢᱤᱛᱟ, ᱩᱲᱤᱭᱟᱹ ᱚᱥᱢᱤᱛᱟ" ᱠᱟᱛᱷᱟ ᱠᱚ ᱢᱮᱱᱮᱜᱼᱟ᱾ ᱛᱟᱦᱞᱮ ᱱᱚᱰᱮ ᱦᱚᱸ ᱟᱵᱚ ᱡᱷᱟᱲᱠᱷᱚᱸᱰ ᱟᱵᱚᱭᱤᱡ ᱥᱚᱨᱠᱟᱨ ᱢᱮᱱᱟᱭᱟ, ᱟᱵᱚᱭᱤᱡ ᱦᱚᱲ ᱢᱮᱱᱟᱭᱟ, ᱩᱱᱤᱭᱟᱜ ᱢᱟᱛᱨᱤᱵᱷᱟᱥᱟ ᱥᱟᱱᱛᱟᱲ ᱠᱟᱱᱟ, ᱱᱚᱰᱮ ᱦᱚᱸ ᱢᱤᱫᱴᱮᱱ ᱥᱟᱱᱛᱟᱲᱤ ᱚᱥᱢᱤᱛᱟ ᱠᱟᱛᱷᱟ ᱵᱟᱝ ᱨᱟᱠᱟᱵ ᱠᱟᱱᱟ? ᱱᱚᱰᱮ ᱦᱚᱸ ᱟᱹᱰᱤ ᱢᱟᱨᱟᱝ ᱠᱟᱛᱷᱟ ᱨᱟᱠᱟᱵ ᱠᱟᱱᱟ᱾ ᱟᱨ ᱱᱚᱰᱮ ᱢᱟ ᱵᱷᱟᱨᱚᱛ ᱫᱤᱥᱚᱢ ᱨᱮᱭᱟᱜ ᱱᱚᱣᱟ ᱯᱩᱭᱞᱩ ᱩᱛᱟᱹᱨ ᱢᱤᱫᱴᱮᱱ ᱯᱚᱱᱚᱛ ᱠᱟᱱᱟ, ᱚᱠᱟᱨᱮ ᱥᱟᱸᱜᱮ ᱥᱟᱱᱛᱟᱲ ᱱᱚᱰᱮ ᱢᱮᱱᱟᱜ ᱵᱚᱱᱟ᱾ ᱥᱟᱱᱛᱟᱲᱟᱜ ᱠᱟᱞᱪᱟᱨ ᱡᱩᱫᱤ ᱵᱟᱧᱪᱟᱜ ᱠᱷᱟᱱ ᱡᱷᱟᱲᱠᱷᱚᱸᱰ ᱠᱷᱚᱱ ᱵᱟᱧᱪᱟᱜᱼᱟ, ᱥᱟᱱᱛᱟᱲᱟᱜ ᱞᱟᱠᱪᱟᱨ ᱡᱩᱫᱤ ᱵᱟᱧᱪᱟᱜ ᱠᱷᱟᱱ, ᱥᱟᱱᱛᱟᱲᱟᱜ ᱥᱟᱶᱛᱟ ᱠᱤ ᱡᱟᱦᱟᱱᱟᱜ ᱱᱚᱰᱮ ᱢᱤᱫᱴᱮᱱ ᱫᱷᱚᱨᱚᱢ ᱩᱯᱨᱩᱢ ᱡᱩᱫᱤ ᱡᱟᱦᱟᱱᱟᱜ ᱵᱟᱧᱪᱟᱜ ᱠᱷᱟᱱ ᱫᱚ ᱱᱚᱣᱟ ᱡᱷᱟᱲᱠᱷᱚᱸᱰ ᱠᱷᱚᱱ ᱵᱟᱧᱪᱟᱜᱼᱟ᱾ ᱢᱤᱫᱴᱮᱱ ᱦᱟᱣᱞᱤᱝ ᱨᱟᱠᱟᱵ ᱠᱟᱱᱟ, ᱱᱚᱣᱟ ᱫᱚ ᱢᱤᱫᱴᱮᱱ ᱥᱟᱭᱮᱱᱴᱤᱯᱷᱤᱠ ᱵᱟᱝ ᱠᱟᱱᱟ, 100 ᱥᱮᱨᱢᱟ ᱵᱚᱱ ᱛᱟᱭᱚᱢᱚᱜᱼᱟ᱾ ᱛᱮᱦᱮᱧ ᱚᱞᱪᱤᱠᱤ ᱤᱫᱤ ᱠᱟᱛᱮ ᱜᱮ ᱛᱮᱦᱮᱧ ᱟᱵᱚᱨᱮᱱ ᱯᱨᱚᱯᱷᱮᱥᱚᱨ ᱠᱚ ᱦᱩᱭ ᱟᱠᱟᱱᱟ, ᱜᱩᱢᱫᱟᱹ ᱢᱟᱨᱰᱤ ᱢᱤᱫᱴᱮᱱ ᱯᱨᱚᱯᱷᱮᱥᱚᱨ ᱠᱟᱱᱟᱭ, ᱟᱨᱦᱚᱸ ᱮᱴᱟᱜ ᱜᱮ ᱱᱚᱣᱟ ᱟᱹᱰᱤᱜᱟᱱ ᱠᱚᱞᱮᱡᱽ ᱠᱚᱨᱮ, ᱤᱭᱩᱱᱤᱵᱷᱟᱨᱥᱤᱴᱤ ᱠᱚᱨᱮ ᱱᱤᱛ ᱢᱟ ᱮᱠᱷᱮᱱ ᱯᱨᱚᱯᱷᱮᱥᱚᱨ ᱠᱚ ᱪᱟᱹᱞᱩᱜ ᱠᱟᱱᱟ᱾ ᱱᱚᱣᱟ ᱠᱚᱨᱮ ᱦᱚᱸ ᱛᱤᱱᱟᱹᱜ ᱜᱟᱱ ᱠᱚᱞᱮᱡᱽ ᱥᱠᱩᱞ ᱠᱚᱨᱮ ᱪᱟᱹᱞᱩᱜ ᱠᱟᱱᱟ, ᱩᱲᱤᱥᱥᱟ ᱨᱮᱢᱟ ᱟᱹᱰᱤ ᱜᱟᱱ ᱪᱟᱹᱞᱩᱜ ᱠᱟᱱ ᱜᱮᱭᱟ, ᱵᱮᱝᱜᱚᱞ ᱢᱟ ᱡᱚᱛᱚ ᱠᱷᱚᱱ ᱦᱟᱭᱮᱥᱴ ᱠᱷᱚᱱ ᱦᱟᱭᱮᱥᱴ ᱪᱟᱞᱟᱜ ᱠᱟᱱᱟ᱾ ᱚᱸᱰᱮ ᱢᱟ ᱠᱮᱡᱤ ᱯᱨᱚᱛᱷᱚᱢ ᱥᱨᱮᱱᱤ ᱠᱷᱚᱱ ᱮᱦᱚᱵ ᱠᱟᱛᱮ ᱮᱢ ᱮ ᱫᱷᱟᱹᱵᱤᱡ ᱥᱟᱱᱛᱟᱲᱤ ᱠᱚ ᱮᱦᱚᱵ ᱦᱩᱭᱮᱱ ᱜᱮᱭᱟ, ᱢᱮᱱᱠᱷᱟᱱ ᱮᱱᱦᱚᱸ ᱵᱮᱝᱜᱚᱞ ᱠᱷᱚᱱ ᱵᱚᱱ ᱛᱟᱭᱚᱢ ᱮᱱ ᱜᱮᱭᱟ, ᱩᱲᱤᱥᱥᱟ ᱦᱚᱸ ᱵᱚᱱ ᱛᱟᱭᱚᱢ ᱮᱱ ᱜᱮᱭᱟ᱾ ᱚᱸᱰᱮ ᱫᱚ ᱥᱟᱦᱤᱛᱛᱚ ᱮᱠᱟᱰᱮᱢᱤ ᱚᱸᱰᱮ ᱫᱚ ᱩᱱᱤ ᱵᱚᱱ ᱢᱮᱱ ᱟᱭᱟ, ᱞᱩᱛᱩᱨ ᱨᱮ ᱩᱱᱤ ᱵᱚᱱ ᱛᱟᱨᱠᱚ ᱟᱭᱟ ᱡᱮ ᱥᱟᱱᱛᱟᱲᱤ ᱨᱮᱭᱟᱜ ᱱᱚᱰᱮ ᱚᱞᱪᱤᱠᱤ ᱨᱮᱭᱟᱜ ᱰᱮᱵᱷᱞᱚᱯᱢᱮᱱᱴ ᱠᱷᱟᱹᱛᱤᱨ ᱱᱚᱣᱟ ᱫᱚ ᱱᱤᱦᱟᱹᱛᱤ ᱞᱟᱹᱠᱛᱤ ᱠᱟᱱ ᱜᱮᱭᱟ᱾ ᱟᱨ ᱚᱱᱟ ᱞᱮᱠᱟᱛᱮ ᱥᱚᱨᱠᱟᱨ ᱚᱱᱠᱟᱭ ᱠᱟᱹᱢᱤ ᱢᱟ, ᱡᱮᱢᱚᱱ ᱩᱲᱤᱭᱟᱹ ᱠᱟᱛᱷᱟ ᱡᱮᱢᱚᱱ ᱢᱮᱱ ᱠᱮᱜᱼᱟ, ᱢᱳᱦᱚᱱ ᱢᱟᱹᱡᱷᱤ 200 ᱠᱳᱴᱤ ᱴᱟᱠᱟ ᱨᱮᱭᱟᱜ ᱠᱟᱛᱷᱟ ᱚᱠᱟ ᱦᱤᱞᱳᱜ ᱧᱟᱢ ᱠᱮᱜᱼᱟ, ᱩᱱᱤ ᱦᱩᱫᱟᱹ ᱨᱮ ᱫᱩᱲᱩᱵ ᱮᱱᱟ, ᱮᱱ ᱦᱤᱞᱳᱜ ᱠᱷᱚᱱ ᱜᱮ ᱢᱮᱱ ᱠᱮᱜᱼᱟ, ᱱᱚᱰᱮ ᱦᱚᱸ ᱱᱚᱝᱠᱟ ᱰᱮᱵᱷᱞᱚᱯᱢᱮᱱᱴ ᱵᱟᱠᱷᱨᱟ, ᱚᱞᱪᱤᱠᱤ ᱨᱮᱭᱟᱜ ᱰᱮᱵᱷᱞᱚᱯᱢᱮᱱᱴ ᱵᱟᱠᱷᱨᱟ ᱡᱟᱦᱟᱱᱟᱜ ᱢᱤᱫᱴᱮᱱ ᱠᱟᱹᱢᱤᱭᱟ᱾ ᱛᱚᱵᱮ ᱟᱹᱰᱤ ᱡᱟᱹᱥᱛᱤ ᱠᱟᱛᱷᱟ ᱵᱟᱹᱧ ᱢᱮᱱᱟ, ᱥᱟᱨᱦᱟᱣ ᱟᱨ ᱡᱚᱦᱟᱨ᱾